ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱥᱮᱴᱮᱨ ᱦᱩᱭ ᱟᱠᱟᱱᱟ ᱵᱟᱞᱮᱥᱚᱨ ᱢᱟᱨᱩᱛᱤ ᱥᱩᱡᱩᱠᱤ ᱥᱳᱨᱩᱢ᱾ ᱟᱨ ᱱᱚᱰᱮ ᱚᱞ ᱟᱠᱟᱱᱟ ᱢᱟᱨᱩᱛᱤ ᱥᱩᱡᱩᱠᱤ ᱮᱨᱤᱱᱟ᱾ ᱟᱨ ᱱᱚᱣᱟ ᱫᱚ ᱦᱟᱸᱜ ᱥᱳᱨᱩᱢ ᱠᱟᱱᱟ᱾ ᱛᱚ ᱱᱚᱰᱮ ᱜᱮ ᱜᱟᱹᱰᱤ ᱮᱢ ᱦᱩᱭ ᱞᱮᱱᱟ, ᱡᱟᱦᱟᱸ ᱢᱟᱲᱟᱝ ᱨᱮ ᱢᱤᱫᱴᱟᱝ ᱵᱷᱤᱰᱤᱭᱳ ᱵᱮᱱᱟᱣ ᱦᱩᱭ ᱞᱮᱱᱟ ᱡᱮ ᱪᱟᱠᱟ ᱰᱷᱟᱹᱣ ᱞᱮᱱᱟ ᱢᱮᱱᱛᱮ, ᱟᱨ ᱨᱤᱝ ᱴᱷᱮᱡ ᱠᱟᱹᱴᱤᱡ ᱢᱟᱰᱚ ᱦᱩᱭ ᱞᱮᱱᱟ, ᱚᱱᱟ ᱠᱷᱟᱹᱛᱤᱨ ᱱᱚᱰᱮ ᱮᱢ ᱦᱩᱭ ᱞᱮᱱᱟ᱾ ᱛᱚ ᱱᱩᱠᱩ ᱦᱟᱸᱜ ᱨᱮᱰᱤ ᱠᱟᱜᱼᱟ ᱠᱚ, ᱚᱱᱟ ᱪᱟᱠᱟ ᱟᱨ ᱢᱤᱫᱴᱟᱝ ᱠᱚ ᱞᱟᱜᱟᱣ ᱠᱟᱜᱼᱟ᱾ ᱡᱟᱦᱳ, ᱚᱱᱟ ᱨᱤᱯᱮᱭᱟᱨ ᱠᱟᱛᱮᱫ ᱠᱚ ᱨᱮᱰᱤ ᱠᱟᱜᱼᱟ᱾ ᱛᱮᱦᱮᱧ ᱤᱫᱤ ᱵᱟᱠᱷᱨᱟ ᱰᱮᱴ ᱠᱚ ᱮᱢᱟᱫᱤᱧ ᱛᱟᱦᱮᱸᱜᱼᱟ, ᱚᱱᱟ ᱠᱷᱟᱹᱛᱤᱨ ᱥᱮᱴᱮᱨ ᱦᱩᱭ ᱟᱠᱟᱱᱟ᱾ ᱛᱚ ᱧᱮᱞ ᱟᱵᱚᱱ ᱦᱟᱸᱜ ᱜᱟᱹᱰᱤ ᱛᱤᱱ ᱨᱮᱠᱚ ᱤᱢᱟᱹᱧ ᱠᱟᱱᱟ᱾ ᱡᱟᱥᱴ ᱱᱤᱛᱚᱜ ᱦᱩᱭᱱᱟ ᱚᱠᱛᱚ 3 ᱵᱟᱡᱮ᱾ ᱛᱚ 3 ᱵᱟᱡᱮ ᱨᱮ ᱦᱟᱸᱜ ᱱᱚᱰᱮ ᱥᱮᱴᱮᱨ ᱦᱩᱭ ᱟᱠᱟᱱᱟ᱾ ᱜᱟᱹᱰᱤ ᱴᱷᱮᱡ ᱟᱹᱣᱨᱤ ᱥᱮᱴᱮᱨ ᱦᱩᱭᱩᱜᱼᱟ ᱟᱨ ᱵᱟᱝ ᱵᱷᱤᱛᱤᱨ ᱟᱹᱣᱨᱤ ᱵᱚᱞᱚ ᱦᱩᱭᱩᱜᱼᱟ᱾ ᱵᱷᱤᱛᱤᱨ ᱵᱚᱞᱚ ᱞᱮᱱᱠᱷᱟᱱ ᱦᱟᱸᱜ ᱤᱧ ᱧᱮᱞ ᱦᱚᱪᱚ ᱯᱮ ᱛᱟᱵᱚᱱᱟ᱾ ᱟᱹᱞᱤᱧ ᱵᱟᱨ ᱦᱚᱲ ᱜᱮᱞᱤᱧ ᱦᱮᱡ ᱟᱠᱟᱱᱟ ᱵᱟᱭᱤᱠ ᱛᱮ᱾ ᱟᱨ ᱱᱩᱠᱤᱱ ᱫᱚ ᱦᱟᱸᱜ ᱵᱟᱭᱤᱠ ᱠᱤᱱ ᱪᱟᱹᱞᱩᱭᱟ ᱟᱨ ᱟᱹᱞᱤᱧ ᱫᱚ ᱦᱟᱸᱜ ᱠᱟᱨ ᱞᱤᱧ ᱤᱫᱤᱭᱟ᱾ ᱧᱮᱞ ᱟᱵᱚᱱ ᱛᱟᱭᱚᱢ ᱵᱤᱫᱟᱹᱞ ᱛᱤᱱ ᱨᱮ ᱦᱟᱸᱜ ᱠᱚ ᱮᱢᱚᱜ ᱠᱟᱱᱟ᱾ ᱴᱷᱤᱠ ᱜᱮᱭᱟ ᱛᱚᱵᱮ ᱥᱟᱱᱟᱢ ᱠᱚ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱵᱟᱭᱤᱠ ᱯᱟᱨᱠᱤᱝ ᱯᱞᱮᱥ ᱠᱟᱱᱟ᱾ ᱱᱚᱣᱟ ᱫᱚ ᱥᱳᱨᱩᱢ ᱢᱟᱲᱟᱝ ᱨᱮᱜᱮ ᱢᱮᱱᱟᱜ ᱠᱟᱜᱼᱟ᱾ ᱱᱚᱰᱮ ᱜᱮ ᱡᱟᱦᱟᱸ ᱛᱤᱱᱟᱹᱜ ᱜᱮ ᱵᱟᱭᱤᱠ ᱛᱮᱠᱚ ᱦᱤᱡᱩᱜ ᱠᱟᱱᱟ, ᱱᱚᱰᱮ ᱠᱚ ᱯᱟᱨᱠᱤᱝ ᱮᱜᱼᱟ᱾ ᱟᱨ ᱱᱤᱛᱚᱜ ᱫᱚ ᱦᱟᱸᱜ ᱵᱷᱤᱛᱤᱨ ᱥᱮᱱ ᱵᱚᱞᱚ ᱦᱩᱭ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱣᱟᱨᱠᱥᱚᱯ, ᱱᱚᱣᱟ ᱫᱚ ᱣᱟᱨᱠᱥᱚᱯ ᱥᱟᱭᱤᱰ ᱨᱮᱱᱟᱜ ᱵᱷᱤᱡᱩᱣᱟᱞ ᱠᱟᱱᱟ᱾ ᱟᱨ ᱣᱟᱨᱠᱥᱚᱯ ᱥᱟᱭᱤᱰ ᱨᱮ ᱱᱤᱛᱚᱜ ᱫᱚ ᱦᱟᱸᱜ ᱛᱤᱸᱜᱩ ᱵᱟᱲᱟ ᱠᱟᱛᱮᱫ ᱟᱹᱞᱤᱧᱟᱜ ᱜᱟᱹᱰᱤ ᱞᱤᱧ ᱯᱟᱱᱛᱮᱭᱮᱜᱼᱟ᱾ ᱯᱷᱟᱭᱱᱟᱞᱤ ᱜᱟᱹᱰᱤ ᱴᱷᱮᱱ ᱞᱤᱧ ᱥᱮᱴᱮᱨ ᱮᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱚᱜᱼᱚᱭ ᱱᱚᱣᱟ ᱫᱚ ᱤᱧᱟᱹᱜ ᱜᱟᱹᱰᱤ ᱠᱟᱱᱟ᱾ ᱛᱚ ᱱᱚᱜᱼᱚᱭ ᱱᱚᱣᱟ ᱜᱟᱹᱰᱤ ᱡᱟᱦᱟᱸ ᱱᱚᱜᱼᱚᱭ ᱱᱤᱛ ᱦᱟᱸᱜ ᱤᱧ ᱧᱮᱞ ᱦᱚᱪᱚᱭᱮᱫ ᱯᱮ ᱛᱟᱵᱚᱱᱟ, ᱱᱚᱜᱼᱚᱭ ᱱᱚᱣᱟ ᱫᱚ ᱢᱟᱲᱟᱝ ᱪᱟᱠᱟ, ᱡᱚᱡᱚᱢ ᱯᱟᱥᱴᱟ ᱪᱟᱠᱟ, ᱰᱨᱟᱭᱵᱷᱟᱨ ᱥᱟᱭᱤᱰ ᱨᱮᱱᱟᱜ ᱪᱟᱠᱟ᱾ ᱱᱚᱜᱼᱚᱭ ᱱᱚᱣᱟ ᱪᱟᱠᱟ ᱜᱮ ᱯᱩᱨᱟᱹ ᱰᱷᱟᱹᱣ ᱞᱮᱱᱟ᱾ ᱰᱷᱟᱹᱣ ᱠᱟᱛᱮ ᱚᱱᱟ ᱨᱤᱝ ᱠᱚ ᱵᱮᱱᱰ ᱞᱮᱱᱟ, ᱟᱨ ᱯᱤᱪᱩ ᱨᱮ ᱯᱩᱨᱟᱹ ᱢᱟᱰ ᱞᱮᱱᱟ ᱜᱟᱹᱰᱤ᱾ ᱛᱚ ᱤᱱᱟᱹ ᱛᱟᱭᱚᱢ ᱦᱟᱸᱜ ᱱᱚᱣᱟ ᱨᱤᱯᱮᱭᱟᱨ ᱵᱟᱠᱷᱨᱟ ᱮᱢ ᱦᱩᱭ ᱞᱮᱱᱟ ᱠᱞᱮᱢ ᱛᱮ, ᱤᱱᱥᱩᱨᱮᱱᱥ ᱛᱮ᱾ ᱛᱚ ᱨᱤᱯᱮᱭᱟᱨ ᱠᱟᱜᱼᱟ ᱠᱚ, ᱯᱩᱨᱟᱹ ᱳᱠᱮ ᱠᱟᱜᱼᱟ ᱠᱚ ᱱᱟᱣᱟᱱᱟᱜ ᱞᱮᱠᱟᱜᱮ᱾ ᱟᱨ ᱢᱤᱫᱴᱟᱝ ᱱᱟᱣᱟ ᱴᱟᱭᱟᱨ ᱠᱚ ᱮᱢ ᱠᱮᱜᱼᱟ, ᱱᱟᱣᱟ ᱨᱤᱝ ᱠᱚ ᱮᱢ ᱠᱮᱜᱼᱟ, ᱟᱨ ᱱᱚᱣᱟ ᱥᱟᱭᱤᱰ ᱨᱮ ᱡᱟᱦᱟᱸ ᱛᱤᱱᱟᱹᱜ ᱜᱮ ᱢᱟᱰᱚ ᱦᱩᱭ ᱞᱮᱱᱟ ᱚᱱᱟ ᱠᱚ ᱮᱢ ᱠᱮᱜᱼᱟ᱾ ᱴᱳᱴᱟᱞ ᱱᱚᱣᱟ ᱨᱮᱱᱟᱜ ᱵᱟᱡᱮᱴ ᱯᱟᱲᱟᱣᱮᱱᱟ 52,000 ᱴᱟᱠᱟ᱾ ᱤᱧ ᱫᱚ ᱦᱟᱸᱜ ᱡᱤᱨᱳ ᱰᱮᱯᱨᱤᱥᱤᱭᱮᱥᱚᱱ ᱤᱱᱥᱩᱨᱮᱱᱥ ᱤᱧ ᱠᱚᱨᱟᱣ ᱞᱮᱜᱼᱟ᱾ ᱵᱟᱨ ᱨᱚᱠᱚᱢ ᱤᱱᱥᱩᱨᱮᱱᱥ ᱠᱚ ᱠᱚᱨᱟᱣᱟ, ᱢᱤᱫᱴᱟᱝ ᱡᱤᱨᱳ ᱰᱮᱯᱨᱤᱥᱤᱭᱮᱥᱚᱱ ᱟᱨ ᱢᱤᱫᱴᱟᱝ ᱫᱚ ᱦᱟᱸᱜ ᱱᱚᱨᱢᱟᱞ᱾ ᱟᱨ ᱱᱚᱨᱢᱟᱞᱟᱜ ᱨᱮᱫᱚ 70-30 ᱛᱟᱦᱮᱱᱟ, 70% ᱤᱱᱥᱩᱨᱮᱱᱥ ᱠᱳᱢᱯᱟᱱᱤ ᱮᱢᱚᱜ ᱟᱭ ᱟᱨ 30% ᱫᱚ ᱟᱵᱚ ᱡᱟᱦᱟᱸᱭ ᱜᱟᱹᱰᱤ ᱨᱤᱱᱤᱡ ᱢᱟᱹᱞᱤᱠ ᱩᱱᱤ ᱮᱢᱚᱜ ᱟᱭ᱾ ᱢᱮᱱᱠᱷᱟᱱ ᱤᱧᱟᱹᱜ ᱤᱱᱥᱩᱨᱮᱱᱥ ᱫᱚ ᱠᱟᱹᱴᱤᱡ ᱫᱟᱢ ᱧᱚᱜᱟᱜ ᱛᱟᱦᱮᱸ ᱠᱟᱱᱟ, ᱚᱱᱟ ᱠᱷᱟᱹᱛᱤᱨ ᱡᱤᱨᱳ ᱰᱮᱯᱨᱤᱥᱤᱭᱮᱥᱚᱱ᱾ ᱱᱚᱣᱟ ᱨᱮᱫᱚ 90% ᱫᱚ ᱤᱱᱥᱩᱨᱮᱱᱥ ᱠᱳᱢᱯᱟᱱᱤ ᱮᱢᱚᱜ ᱟᱭ, ᱤᱧ ᱫᱚ 10% ᱤᱧ ᱮᱢᱚᱜᱼᱟ᱾ ᱛᱚ ᱛᱚ ᱱᱚᱰᱮ ᱵᱟᱡᱮᱴ ᱡᱟᱦᱟᱸ 52,000, 52,000 ᱠᱷᱚᱡ ᱤᱧᱟᱹᱜ ᱵᱷᱟᱜᱽ ᱫᱚ ᱯᱟᱲᱟᱣᱮᱱᱟ 5,000 ᱴᱟᱠᱟ᱾ ᱟᱨ ᱡᱩᱫᱤ ᱱᱚᱨᱢᱟᱞ ᱤᱱᱥᱩᱨᱮᱱᱥ ᱤᱧ ᱠᱚᱨᱟᱣ ᱠᱮᱭᱟ, ᱛᱚᱵᱮ ᱫᱚ 20,000 ᱜᱟᱱ ᱴᱟᱠᱟ ᱠᱷᱚᱨᱪᱟ ᱠᱚᱜᱼᱟ᱾ ᱟᱨ ᱴᱳᱴᱟᱞ ᱜᱮ ᱡᱩᱫᱤ ᱤᱱᱥᱩᱨᱮᱱᱥ ᱵᱟᱹᱧ ᱠᱚᱨᱟᱣ ᱠᱮᱭᱟ, ᱛᱚᱵᱮ ᱫᱚ 52,000 ᱴᱟᱠᱟ ᱤᱧ ᱦᱟᱛ ᱠᱷᱚᱡ ᱮᱢ ᱦᱩᱭ ᱠᱤᱧᱟ᱾ ᱚᱱᱟ ᱠᱷᱟᱹᱛᱤᱨ ᱤᱱᱥᱩᱨᱮᱱᱥ ᱫᱚ ᱜᱟᱹᱰᱤ ᱠᱚᱨᱮᱱᱟᱜ ᱫᱚ ᱱᱤᱦᱟᱹᱛᱤ ᱞᱟᱹᱠᱛᱤ᱾ ᱯᱷᱟᱭᱱᱟᱞᱤ ᱠᱟᱨ ᱵᱷᱤᱛᱤᱨ ᱨᱮ ᱱᱤᱛᱚᱜ ᱫᱚ ᱵᱚᱞᱚ ᱦᱩᱭ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱷᱤᱛᱤᱨ ᱯᱟᱥᱴᱟᱧ ᱧᱮᱞ ᱦᱚᱪᱚᱭᱮᱫ ᱯᱮ ᱛᱟᱵᱚᱱᱟ᱾ ᱟᱨ ᱱᱤᱛ ᱫᱷᱟᱹᱵᱤᱡ ᱛᱮ ᱟᱹᱣᱨᱤ ᱠᱚ ᱵᱤᱫᱟᱹᱭᱤᱧᱟ ᱦᱟᱸᱜ, ᱟᱨ ᱠᱤᱪᱷᱩ ᱜᱟᱱ ᱰᱚᱠᱩᱢᱮᱱᱴ ᱠᱟᱹᱢᱤ ᱢᱮᱱᱟᱜ ᱜᱮᱭᱟ, ᱠᱤᱪᱷᱩ ᱜᱟᱱ ᱥᱟᱭᱤᱱ ᱠᱚ ᱢᱮᱱᱟᱜ ᱠᱟᱜᱼᱟ, ᱚᱱᱟ ᱠᱚᱠᱚ ᱨᱮᱰᱤ ᱵᱟᱲᱟᱭᱮᱫᱼᱟ᱾ ᱤᱱᱟᱹ ᱛᱟᱭᱚᱢ ᱦᱟᱸᱜ ᱠᱟᱨᱤᱧ ᱤᱫᱤ ᱫᱟᱲᱮᱭᱟᱜᱼᱟ, ᱚᱱᱟᱧ ᱧᱮᱞ ᱦᱚᱪᱚ ᱯᱮ ᱛᱟᱵᱚᱱᱟ᱾ ᱱᱚᱜᱼᱚᱭ ᱱᱤᱛᱚᱜ ᱫᱚ ᱦᱟᱸᱜ ᱠᱟᱨ ᱵᱷᱤᱛᱤᱨ ᱨᱮ ᱫᱩᱲᱩᱵ ᱠᱟᱛᱮ ᱡᱟᱥᱴ ᱤᱧ ᱪᱮᱠ ᱵᱟᱲᱟᱭᱮᱫᱼᱟ, ᱪᱮᱠ ᱠᱚ ᱵᱷᱮᱡᱟ ᱠᱟᱹᱫᱤᱧᱟ, ᱚᱠᱟ ᱠᱚᱨᱮ ᱪᱮᱫ ᱠᱚ ᱜᱟᱱᱚᱜ ᱠᱟᱱᱟ ᱵᱟᱝ ᱜᱟᱱᱚᱜ ᱠᱟᱱᱟ᱾ ᱛᱚ ᱟᱹᱰᱤ ᱫᱤᱱ ᱯᱚᱨᱮ ᱠᱟᱨ ᱵᱷᱤᱛᱤᱨ ᱨᱮ ᱫᱩᱲᱩᱵ ᱦᱩᱭᱱᱟ, ᱱᱟᱣᱟ ᱮᱠᱥᱯᱤᱨᱤᱭᱮᱱᱥ ᱧᱟᱢᱚᱜ ᱠᱟᱱᱟ᱾ ᱵᱩᱡᱷᱟᱹᱜ ᱠᱟᱱᱟ ᱱᱚᱝᱠᱟ ᱱᱟᱣᱟ ᱜᱟᱹᱰᱤ ᱠᱤᱨᱤᱧᱤᱧ ᱦᱮᱡ ᱟᱠᱟᱱᱟ, ᱪᱮᱫᱟᱜ ᱥᱮ ᱟᱹᱰᱤ ᱫᱤᱱ ᱤᱧ ᱴᱷᱮᱡ ᱜᱟᱹᱰᱤ ᱵᱟᱝ ᱛᱟᱦᱮᱸ ᱠᱟᱱᱟ᱾ ᱦᱩᱭᱮᱱ ᱜᱮᱭᱟ ᱤᱱᱟᱹ 20 ᱫᱤᱱ ᱜᱟᱱ ᱫᱚ ᱦᱩᱭᱩᱜᱼᱟ, 20-25 ᱫᱤᱱ ᱦᱩᱭᱩᱜᱼᱟ, ᱪᱮᱫᱟᱜ ᱥᱮ ᱡᱟᱦᱟᱸ ᱛᱤᱥ ᱠᱷᱚᱡ ᱨᱤᱝ ᱢᱟᱰ ᱞᱮᱱᱟ, ᱪᱟᱠᱟ ᱰᱷᱟᱹᱣ ᱞᱮᱱᱟ, ᱤᱱ ᱦᱤᱞᱳᱜ ᱠᱷᱚᱡ ᱢᱟ ᱱᱚᱰᱮ ᱜᱮ ᱛᱟᱦᱮᱸ ᱠᱟᱱᱟ᱾ ᱛᱚ ᱢᱤᱫ ᱫᱷᱟᱣ ᱠᱷᱟᱨᱟᱯ ᱮᱱ ᱛᱟᱭᱚᱢ ᱫᱚ ᱨᱤᱯᱮᱭᱟᱨᱤᱝ ᱫᱚ ᱟᱹᱰᱤ ᱜᱟᱱ ᱚᱠᱛᱚ ᱞᱟᱜᱟᱜ ᱜᱮᱭᱟ, ᱪᱮᱫᱟᱜ ᱥᱮ ᱟᱠᱚ ᱴᱷᱮᱡ ᱚᱱᱟ ᱡᱤᱱᱤᱥ ᱠᱚᱨᱮᱱᱟᱜ ᱥᱴᱚᱠ ᱵᱟᱝ ᱛᱟᱦᱮᱱᱟ, ᱟᱨ ᱚᱰᱟᱨ ᱠᱟᱛᱮᱫ ᱚᱱᱟ ᱡᱤᱱᱤᱥ ᱟᱹᱜᱩ ᱠᱟᱛᱮᱫ ᱯᱷᱤᱴᱤᱝ ᱵᱟᱲᱟᱛᱮ ᱠᱟᱹᱴᱤᱡ ᱚᱠᱛᱚ ᱞᱟᱜᱟᱜᱼᱟ᱾ ᱛᱟᱨᱯᱚᱨᱮ ᱱᱚᱣᱟ ᱥᱩᱢᱩᱝ ᱜᱟᱹᱰᱤ ᱢᱟ ᱵᱟᱝᱟ, ᱟᱹᱰᱤ ᱜᱟᱱ ᱜᱟᱹᱰᱤ ᱞᱟᱭᱤᱱ ᱨᱮ ᱢᱮᱱᱟᱜ ᱠᱟᱜᱼᱟ, ᱚᱱᱟ ᱠᱷᱟᱹᱛᱤᱨ ᱚᱠᱛᱚ ᱫᱚᱠᱚ ᱦᱟᱛᱟᱣ ᱜᱮᱭᱟ᱾ ᱛᱚ ᱯᱷᱟᱭᱱᱟᱞᱤ ᱡᱟᱦᱟᱸ ᱟᱠᱟᱱ ᱜᱮ ᱦᱟᱸᱜ, ᱤᱧ ᱫᱚ ᱦᱟᱸᱜ ᱛᱮᱦᱮᱧ ᱜᱟᱹᱰᱤ ᱠᱚ ᱤᱢᱟᱹᱧ ᱠᱟᱱᱟ᱾ ᱛᱚ ᱛᱮᱦᱮᱧᱟᱜ ᱰᱮᱴ ᱫᱚ ᱦᱩᱭᱩᱜ ᱠᱟᱱᱟ ᱟᱵᱚ 28 ᱯᱷᱮᱵᱽᱨᱩᱣᱟᱨᱤ᱾ ᱛᱮᱦᱮᱧ ᱫᱚ ᱯᱷᱮᱵᱽᱨᱩᱣᱟᱨᱤ ᱢᱟᱥ ᱞᱟᱥᱴ ᱠᱟᱱᱟ, ᱜᱟᱯᱟ ᱠᱷᱚᱱ ᱫᱚ ᱦᱟᱸᱜ ᱢᱟᱨᱪ 1 ᱛᱟᱹᱨᱤᱠᱷ ᱪᱟᱹᱞᱩᱜᱼᱟ᱾ ᱛᱚ ᱛᱮᱦᱮᱧ ᱦᱟᱸᱜ ᱜᱟᱹᱰᱤ ᱤᱫᱤ ᱦᱩᱭᱩᱜ ᱠᱟᱱᱟ᱾ ᱤᱫᱤ ᱞᱟᱹᱜᱤᱫ ᱦᱟᱸᱜ ᱯᱩᱨᱟᱹ ᱯᱷᱟᱭᱱᱟᱞᱤ ᱟᱠᱚᱣᱟᱜ ᱜᱮᱴ ᱠᱷᱚᱱᱤᱧ ᱚᱰᱚᱠ ᱞᱮᱱ ᱜᱮ, ᱤᱱᱟᱹ ᱛᱟᱭᱚᱢ ᱦᱟᱸᱜ ᱤᱧ ᱴᱷᱤᱠᱟᱹ ᱫᱟᱲᱮᱭᱟᱜᱼᱟ ᱜᱟᱹᱰᱤ ᱠᱚ ᱮᱢᱟᱫᱤᱧᱟ ᱢᱮᱱᱛᱮ᱾ ᱟᱨ ᱵᱟᱝᱠᱷᱟᱱ ᱫᱚ ᱦᱟᱸᱜ ᱰᱟᱣᱩᱴ ᱨᱮᱜᱮ ᱢᱤᱱᱟᱹᱧᱟ ᱡᱮ ᱤᱢᱟᱹᱧ ᱠᱟᱱᱟ ᱠᱚ ᱥᱮ ᱵᱟᱝᱟ ᱦᱟᱸᱜ᱾ ᱧᱮᱞᱟᱵᱚᱱ ᱦᱟᱸᱜ ᱚᱱᱟ, ᱴᱷᱤᱠ ᱜᱮᱭᱟ ᱛᱚᱵᱮ᱾ ᱱᱤᱛᱚᱜ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱤᱛᱚᱜ ᱫᱚ ᱚᱱᱟ ᱚᱯᱷᱤᱥ ᱨᱩᱢ ᱵᱷᱤᱛᱤᱨ ᱨᱤᱧ ᱫᱩᱲᱩᱵ ᱟᱠᱟᱱᱟ᱾ ᱛᱚ ᱟᱠᱚ ᱠᱟᱜᱚᱡᱽ ᱯᱚᱛᱨᱚ ᱠᱚ ᱠᱟᱹᱢᱤᱭᱮᱫᱼᱟ, ᱫᱩᱲᱩᱵ ᱫᱩᱲᱩᱵ ᱛᱮ ᱠᱟᱹᱴᱤᱡ ᱵᱳᱨᱤᱝ ᱜᱤᱧ ᱵᱩᱡᱷᱟᱹᱣ ᱪᱟᱵᱟ ᱠᱮᱜᱼᱟ᱾ ᱟᱹᱰᱤ ᱜᱷᱟᱹᱲᱤᱡ ᱤᱧ ᱣᱮᱴᱤᱝ ᱠᱮᱫ ᱜᱮᱭᱟ, ᱱᱤᱛᱚᱜ ᱫᱷᱟᱹᱵᱤᱡ ᱛᱮ ᱜᱟᱹᱰᱤ ᱵᱟᱝ ᱠᱚ ᱮᱢᱟᱫᱤᱧᱟ, ᱚᱱᱟ ᱠᱷᱟᱹᱛᱤᱨ ᱠᱟᱹᱴᱤᱡ ᱟᱹᱲᱤᱥ ᱦᱚᱸ ᱵᱩᱡᱷᱟᱹᱜ ᱠᱟᱱᱟ᱾ ᱟᱨᱦᱚᱸ ᱱᱚᱝᱠᱟ ᱦᱚᱸ ᱢᱚᱱᱮᱨᱮ ᱦᱤᱡᱩᱜ ᱠᱟᱱᱟ, ᱛᱮᱦᱮᱧ ᱠᱚ ᱤᱢᱟᱹᱧᱟ ᱥᱮ ᱵᱟᱠᱚ ᱤᱢᱟᱹᱧᱟ᱾ ᱡᱟᱦᱟᱸᱭ ᱵᱟᱭᱤᱠ ᱛᱮ ᱦᱮᱡ ᱞᱮᱱᱟᱭ, ᱩᱱᱤ ᱫᱚ ᱚᱞᱨᱮᱰᱤᱧ ᱵᱷᱮᱡᱟ ᱦᱩᱭ ᱠᱮᱫᱮᱭᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱚᱠᱛᱚ ᱱᱤᱛᱚᱜ ᱦᱩᱭᱮᱱ ᱜᱮᱭᱟ 5 ᱵᱟᱡᱮ, ᱟᱨ ᱱᱤᱛᱚᱜ ᱫᱷᱟᱹᱵᱤᱡ ᱜᱟᱹᱰᱤ ᱟᱹᱣᱨᱤᱧ ᱧᱟᱢᱟ᱾ ᱟᱨ ᱱᱤᱛᱚᱜ ᱦᱚᱸ ᱯᱨᱚᱥᱮᱥᱤᱝ ᱡᱳᱨᱫᱟᱨ ᱪᱟᱹᱞᱩ ᱟᱠᱟᱱᱟ ᱧᱟᱢᱚᱜ ᱵᱟᱠᱷᱨᱟ᱾ ᱯᱷᱟᱭᱱᱟᱞᱤ ᱱᱤᱛᱚᱜ ᱵᱤᱞ ᱠᱟᱣᱩᱱᱴᱟᱨ ᱛᱤᱧ ᱥᱮᱴᱮᱨ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱵᱮᱠ ᱥᱟᱭᱤᱰ ᱨᱮ, ᱱᱚᱣᱟ ᱫᱚ ᱵᱤᱞ ᱠᱟᱣᱩᱱᱴᱟᱨ ᱠᱟᱱᱟ᱾ ᱛᱚ ᱱᱚᱰᱮ ᱦᱟᱸᱜ ᱵᱤᱞ ᱯᱮᱢᱮᱱᱴ ᱵᱟᱲᱟ ᱞᱮᱠᱷᱟᱱ ᱜᱮ ᱦᱟᱸᱜ ᱠᱚᱢᱯᱞᱤᱴᱚᱜᱼᱟ ᱯᱨᱚᱥᱮᱥ᱾ ᱱᱚᱣᱟ ᱫᱚ ᱞᱟᱥᱴ ᱯᱨᱚᱥᱮᱥ ᱠᱟᱱᱟ᱾ ᱛᱚ ᱯᱷᱟᱭᱱᱟᱞᱤ ᱥᱟᱱᱟᱢ ᱠᱚ ᱜᱟᱹᱰᱤ ᱠᱚ ᱦᱮᱱᱰ ᱳᱵᱷᱟᱨ ᱟᱹᱫᱤᱧᱟ, ᱢᱮᱱᱫᱚ ᱱᱤᱛᱚᱜ ᱫᱚ ᱜᱟᱹᱰᱤ ᱵᱷᱤᱛᱤᱨ ᱨᱤᱧ ᱫᱩᱲᱩᱵ ᱟᱠᱟᱱᱟ᱾ ᱱᱤᱛ ᱫᱚ ᱦᱟᱸᱜ ᱤᱧ ᱠᱚ ᱮᱢ ᱩᱛᱟᱹᱨ ᱠᱟᱣᱫᱤᱧᱟ, ᱜᱮᱴ ᱠᱷᱚᱡ ᱠᱚ ᱚᱰᱚᱠ ᱠᱟᱣᱫᱤᱧᱟ, ᱤᱱᱟᱹ ᱯᱚᱨᱮ ᱠᱟᱹᱴᱷᱤ ᱠᱚᱠᱚ ᱮᱢᱟᱫᱤᱧᱟ᱾ ᱟᱫᱚ ᱱᱤᱛ ᱫᱚ ᱦᱟᱸᱜ ᱤᱧᱤᱧ ᱤᱫᱤᱭᱟ ᱚᱲᱟᱜ ᱛᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱥᱳᱨᱩᱢ ᱠᱷᱚᱡ ᱫᱚ ᱡᱟᱥᱴ ᱢᱟᱲᱟᱝ ᱥᱮᱱ ᱤᱧ ᱦᱮᱡ ᱟᱠᱟᱱᱟ᱾ ᱛᱚ ᱟᱹᱰᱤᱜᱟᱱ ᱣᱮᱴ ᱯᱚᱨᱮ ᱦᱟᱸᱜ ᱱᱚᱣᱟ ᱜᱟᱹᱰᱤ ᱧᱟᱢ ᱮᱱᱟ᱾ ᱣᱮᱴ ᱢᱮᱱᱫᱚ 3 ᱵᱟᱡᱮ ᱨᱤᱧ ᱥᱮᱴᱮᱨ ᱞᱮᱱᱟ᱾ ᱛᱚ ᱱᱤᱛᱚᱜ ᱦᱟᱸᱜ 5 ᱵᱟᱡᱮ ᱠᱨᱚᱥ ᱠᱮᱫ ᱜᱮᱭᱟᱭ, 5:30 ᱵᱟᱡᱮ ᱟᱹᱣᱨᱤ ᱦᱩᱭᱩᱜᱼᱟ᱾ ᱛᱚ 2 ᱜᱷᱚᱱᱴᱟ ᱛᱟᱞᱟ ᱜᱟᱱ ᱛᱟᱺᱜᱤ ᱦᱩᱭ ᱟᱹᱫᱤᱧᱟ᱾ ᱤᱱᱟᱹ ᱛᱟᱭᱚᱢ ᱯᱨᱚᱥᱮᱥᱤᱝ ᱟᱹᱰᱤᱜᱟᱱ ᱢᱮᱱᱟᱜ ᱠᱟᱜᱼᱟ, ᱤᱱᱟᱹ ᱛᱟᱭᱚᱢ ᱦᱟᱸᱜ ᱠᱚ ᱮᱢᱟᱫᱤᱧᱟ ᱯᱷᱟᱭᱱᱟᱞᱤ᱾ ᱟᱨ ᱱᱤᱛᱚᱜ ᱫᱚ ᱦᱟᱸᱜ ᱤᱧ ᱚᱲᱟᱜ ᱥᱮᱱᱤᱧ ᱥᱮᱱᱚᱜᱼᱟ᱾ ᱟᱥᱟᱭᱟᱹᱧ ᱦᱟᱸᱜ ᱯᱟᱞᱮ ᱮᱴᱠᱮᱴᱚᱬᱮ ᱠᱚ ᱵᱟᱭ ᱦᱩᱭᱩᱜᱼᱟ᱾ ᱮᱴᱠᱮᱴᱚᱬᱮ ᱢᱮᱱᱫᱚ ᱡᱟᱦᱟᱸ ᱞᱮᱠᱟ ᱦᱩᱭ ᱞᱮᱱᱟ, ᱪᱟᱠᱟ ᱰᱷᱟᱹᱣ ᱞᱮᱱᱟ, ᱚᱱᱠᱟ ᱯᱟᱞᱮ ᱦᱟᱸᱜ ᱵᱟᱭ ᱦᱩᱭᱩᱜᱼᱟ, ᱚᱱᱠᱟᱧ ᱟᱥᱟᱭᱮᱫᱼᱟ᱾ ᱛᱚ ᱥᱯᱤᱰ ᱛᱮᱫᱚ ᱦᱟᱸᱜ ᱵᱟᱹᱧ ᱥᱮᱱᱚᱜᱼᱟ, ᱥᱞᱳ ᱛᱮᱜᱮᱧ ᱥᱮᱱᱚᱜᱼᱟ᱾ ᱪᱟᱞᱟᱣ ᱞᱮᱱ ᱜᱤᱧ, ᱰᱤᱴᱮᱞᱥ ᱪᱮᱫ ᱠᱚ ᱦᱩᱭ ᱞᱮᱱᱟ ᱟᱨ ᱢᱟᱲᱟᱝ ᱥᱮᱫ ᱚᱠᱚᱭ ᱠᱚᱣᱟᱜ ᱚᱱᱠᱟ ᱵᱟᱭ ᱦᱩᱭᱩᱜ ᱢᱟ, ᱚᱱᱟ ᱠᱚ ᱤᱫᱤ ᱠᱟᱛᱮᱫ ᱦᱟᱸᱜ ᱢᱤᱫ ᱵᱷᱤᱰᱤᱭᱳᱧ ᱵᱮᱱᱟᱣᱟ ᱵᱷᱟᱹᱜᱤ ᱧᱚᱜᱟᱜ, ᱡᱮᱢᱚᱱ ᱡᱷᱚᱛᱚ ᱦᱚᱲ ᱠᱚ ᱴᱷᱤᱠᱟᱹ ᱫᱟᱲᱮᱭᱟᱜᱼᱟ ᱪᱮᱫ ᱮᱴᱠᱮᱴᱚᱬᱮ ᱦᱩᱭ ᱞᱮᱱᱟ ᱟᱨ ᱟᱜᱟᱢ ᱫᱤᱱ ᱨᱮ ᱡᱮᱢᱚᱱ ᱚᱠᱚᱭ ᱥᱟᱞᱟᱜ ᱦᱚᱸ ᱱᱚᱝᱠᱟ ᱟᱞᱚ ᱦᱩᱭᱩᱜ ᱢᱟ, ᱚᱱᱟ ᱵᱟᱠᱷᱨᱟ ᱦᱟᱸᱜ ᱤᱧ ᱞᱟᱹᱭ ᱥᱚᱫᱚᱨ ᱟᱯᱮ ᱛᱟᱵᱚᱱᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱦᱟᱸᱜ ᱱᱚᱰᱮ ᱜᱤᱧ ᱢᱩᱪᱟᱹᱫᱮᱜᱼᱟ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾